ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱯᱚᱪᱷᱤᱢ ᱵᱟᱝᱞᱟ ᱨᱮᱱ ᱥᱟᱱᱟᱢ ᱰᱤᱮᱢ ᱴᱷᱮᱱ ᱜᱮ ᱢᱟᱥ ᱰᱮᱯᱩᱴᱮᱥᱚᱱ ᱛᱟᱞᱟᱛᱮ ᱢᱮᱢᱳᱨᱮᱱᱰᱟᱢ ᱮᱢ ᱦᱩᱭᱮᱱᱟ᱾ ᱟᱫᱚ ᱚᱱᱠᱟᱜᱮ ᱟᱞᱮ ᱦᱚᱸ ᱱᱚᱫᱤᱭᱟ ᱡᱮᱞᱟ ᱯᱟᱦᱴᱟ ᱠᱷᱚᱱᱟᱜ ᱛᱮᱦᱮᱧ ᱰᱤᱮᱢ ᱚᱯᱷᱤᱥ ᱠᱨᱤᱥᱱᱚᱱᱚᱜᱚᱨ ᱛᱮᱞᱮ ᱦᱮᱡ ᱞᱮᱱᱟ᱾ ᱟᱫᱚ ᱟᱹᱰᱤ ᱟᱭᱢᱟ ᱰᱤᱢᱟᱱᱰ ᱠᱚ ᱢᱮᱱᱟᱜᱼᱟ, ᱟᱨ ᱚᱱᱟ ᱵᱷᱤᱛᱤᱨ ᱠᱷᱚᱱ ᱢᱩᱞ ᱢᱩᱞ ᱰᱤᱢᱟᱱᱰ ᱫᱚ ᱦᱩᱭᱩᱜ ᱠᱟᱱᱟ ᱡᱮ ᱠᱟᱛᱷᱟᱱ ᱟᱵᱚ ᱵᱚᱱ ᱵᱟᱲᱟᱭ ᱜᱮᱭᱟ ᱯᱚᱪᱷᱤᱢ ᱵᱟᱝᱞᱟ ᱨᱮ ᱥᱟᱱᱛᱟᱞᱤ ᱢᱤᱰᱤᱭᱟᱢ ᱚᱞᱪᱤᱠᱤ ᱦᱚᱨᱚᱯ ᱛᱮ ᱚᱞ ᱯᱟᱲᱦᱟᱣ ᱪᱟᱞᱟᱜ ᱠᱟᱱᱟ, ᱢᱮᱱᱠᱷᱟᱱ ᱠᱷᱟᱱ ᱴᱤᱪᱤᱝ ᱥᱴᱟᱯ ᱵᱟᱹᱱᱩᱜ ᱠᱚᱣᱟ, ᱴᱤᱪᱤᱝ ᱥᱴᱟᱯ ᱢᱮᱱᱟᱜ ᱠᱚ ᱠᱷᱟᱱ ᱚᱠᱟ ᱥᱠᱩᱞ ᱨᱮᱫᱚ ᱟᱨᱦᱚᱸ ᱥᱠᱩᱞ ᱵᱤᱞᱰᱤᱝ ᱠᱚ ᱵᱟᱹᱱᱩᱜ ᱟᱱᱟ᱾ ᱟᱫᱚ ᱱᱚᱜᱼᱚᱭ ᱱᱚᱣᱟ ᱠᱚ ᱠᱷᱟᱹᱛᱤᱨ ᱛᱮ ᱡᱟᱛᱮ ᱥᱤᱥᱴᱮᱢᱮᱴᱤᱠᱟᱞᱤ ᱦᱩᱭᱩᱜ ᱢᱟ ᱟᱨ ᱡᱟᱛᱮ ᱯᱚᱪᱷᱤᱢ ᱵᱟᱝᱞᱟ ᱯᱚᱱᱚᱛ ᱥᱚᱨᱠᱟᱨ ᱱᱚᱣᱟ ᱢᱮᱫ ᱞᱩᱛᱩᱨᱟᱜ ᱢᱟ, ᱚᱱᱟ ᱠᱷᱟᱹᱛᱤᱨ ᱛᱮᱜᱮ ᱰᱤᱮᱢ ᱢᱟᱨᱯᱷᱚᱛ ᱛᱮ ᱢᱮᱢᱳᱨᱮᱱᱰᱟᱢ ᱡᱚᱢᱟ ᱮᱢ ᱦᱩᱭᱮᱱᱟ᱾ ᱚᱱᱟ ᱥᱟᱱᱛᱟᱞᱤ ᱥᱤᱠᱠᱷᱟ ᱵᱳᱨᱰ ᱥᱮ ᱥᱤᱠᱠᱷᱟ ᱯᱚᱨᱥᱚᱫ ᱥᱮ ᱮᱰᱩᱠᱮᱥᱚᱱ ᱵᱳᱨᱰ ᱟᱞᱟᱫᱟ ᱢᱤᱫᱴᱟᱝ ᱵᱮᱱᱟᱣ ᱦᱩᱭᱩᱜ ᱢᱟ, ᱡᱟᱛᱮ ᱵᱷᱟᱹᱜᱤ ᱥᱟᱺᱦᱤᱡ ᱚᱞ ᱯᱟᱲᱦᱟᱣ ᱪᱟᱞᱟᱜ ᱢᱟ᱾ ᱚᱱᱟ ᱥᱟᱶ ᱥᱟᱶᱛᱮ ᱛᱤᱱ ᱵᱷᱳᱨ ᱥᱟᱵᱡᱮᱠᱴ ᱣᱟᱨ ᱴᱤᱪᱟᱨ ᱵᱟᱝᱠᱚ ᱨᱤᱠᱨᱩᱴᱚᱜ ᱠᱟᱱᱟ, ᱩᱱ ᱵᱷᱳᱨ ᱫᱚ ᱯᱟᱨᱟ ᱴᱤᱪᱟᱨ ᱠᱚ ᱨᱤᱠᱨᱩᱴᱢᱮᱱᱴ ᱦᱟᱛᱟᱲ ᱠᱚᱢᱟ, ᱯᱟᱨᱟ ᱴᱤᱪᱟᱨ ᱠᱚ ᱟᱱᱛᱮ ᱚᱞ ᱯᱟᱲᱦᱟᱣ ᱪᱟᱹᱞᱩᱜ ᱢᱟ᱾ ᱛᱚ ᱱᱚᱣᱟ ᱠᱚ ᱫᱟᱹᱵᱤ ᱛᱟᱦᱮᱸ ᱠᱟᱱᱟ᱾ ᱚᱱᱟ ᱥᱟᱶ ᱥᱟᱶᱛᱮ ᱱᱤᱛᱚᱝ ᱟᱵᱚ ᱯᱚᱪᱷᱤᱢ ᱵᱟᱝᱞᱟ ᱯᱚᱱᱚᱛ ᱨᱮ ᱡᱚᱛᱚ ᱜᱮᱵᱚᱱ ᱵᱟᱲᱟᱭᱟ, ᱡᱚᱛᱚ ᱠᱷᱚᱱ ᱢᱟᱨᱟᱝ ᱤᱥᱩ ᱥᱮ ᱵᱟᱨᱱᱤᱝ ᱤᱥᱩ ᱦᱩᱭᱩᱜ ᱠᱟᱱᱟ ᱯᱷᱮᱠ ᱮᱥᱴᱤ ᱥᱟᱨᱴᱤᱯᱷᱤᱠᱮᱴ᱾ ᱟᱫᱚ ᱧᱮᱞ ᱟᱠᱟᱱᱟ ᱯᱚᱪᱷᱤᱢ ᱵᱟᱝᱞᱟ ᱯᱚᱱᱚᱛ ᱨᱮ ᱟᱹᱰᱤ ᱟᱭᱢᱟ ᱡᱟᱭᱜᱟ ᱨᱮᱜᱮ ᱡᱮ ᱢᱟᱦᱟᱛᱚ ᱴᱷᱮᱱ ᱠᱷᱚᱱ ᱮᱛᱚᱦᱚᱵ ᱠᱟᱛᱮ ᱜᱷᱳᱥ, ᱵᱤᱥᱣᱟᱥ, ᱨᱟᱭ, ᱢᱚᱱᱰᱚᱞ, ᱚᱫᱷᱤᱠᱟᱨᱤ, ᱪᱳᱣᱫᱷᱩᱨᱤ, ᱥᱚᱨᱠᱟᱨ, ᱯᱟᱛᱨᱚ, ᱵᱷᱚᱢᱤᱠ, ᱢᱚᱞᱤᱠ, ᱥᱮ ᱪᱮ ᱟᱞᱤ, ᱠᱷᱟᱛᱩᱱ, ᱥᱟᱣ, ᱯᱨᱚᱥᱟᱫᱽ, ᱜᱩᱯᱛᱟ, ᱱᱚᱝᱠᱟᱱ ᱠᱚ ᱦᱟᱭᱟᱨ ᱠᱟᱥᱴ ᱚ-ᱟᱹᱫᱤᱵᱟᱹᱥᱤ ᱦᱚᱲ ᱠᱚ ᱮᱥᱰᱤᱳ ᱥᱟᱦᱮᱵᱟᱜ ᱵᱮᱠᱰᱳᱨ ᱛᱮ ᱦᱩᱭᱩᱜ ᱟᱨ ᱵᱟᱝ ᱡᱟᱦᱟᱸ ᱞᱮᱠᱟ ᱛᱮᱜᱮ ᱦᱩᱭᱩᱜ, ᱯᱷᱮᱠ ᱮᱥᱴᱤ ᱥᱟᱨᱴᱤᱯᱷᱤᱠᱮᱴ ᱡᱩᱜᱟᱹᱲ ᱠᱟᱛᱮ ᱥᱮ ᱡᱮᱱᱩᱭᱤᱱ ᱮᱥᱴᱤ ᱥᱟᱨᱴᱤᱯᱷᱤᱠᱮᱴ ᱡᱩᱜᱟᱹᱲ ᱠᱟᱛᱮ ᱩᱱᱠᱩ ᱠᱚ ᱱᱤᱛᱚᱝ ᱟᱵᱚᱣᱟᱜ ᱵᱟᱠᱷᱨᱟ ᱡᱩᱲᱩ ᱨᱮ ᱵᱷᱟᱜᱽ ᱠᱚ ᱵᱟᱹᱭᱥᱟᱹᱣᱮᱫᱟ ᱥᱮ ᱟᱵᱚᱣᱟᱜ ᱨᱤᱡᱟᱨᱵᱷᱮᱥᱚᱱ ᱠᱳᱴᱟ ᱨᱮ ᱩᱱᱠᱩ ᱦᱚᱸᱠᱚ ᱥᱚᱜᱮ ᱵᱚᱞᱚᱱ ᱠᱟᱱᱟ᱾ ᱟᱫᱚ ᱱᱚᱣᱟ ᱯᱷᱮᱠ ᱮᱥᱴᱤ ᱤᱫᱤ ᱠᱟᱛᱮ ᱦᱚᱸ ᱟᱵᱚᱣᱟᱜ ᱢᱮᱢᱳᱨᱮᱱᱰᱟᱢ ᱛᱟᱦᱮᱸ ᱠᱟᱱᱟ ᱥᱮ ᱟᱞᱮᱭᱟᱜ ᱢᱮᱢᱳᱨᱮᱱᱰᱟᱢ ᱮᱢ ᱛᱟᱦᱮᱸ ᱠᱟᱱᱟ᱾ ᱚᱱᱟ ᱥᱟᱶ ᱥᱟᱶᱛᱮ ᱫᱮᱣᱪᱟ ᱯᱟᱪᱟᱢᱤ, ᱡᱟᱦᱟᱸ ᱵᱤᱨᱵᱷᱩᱢ ᱡᱮᱞᱟ ᱨᱮ ᱢᱮᱱᱟᱜᱼᱟ ᱫᱮᱣᱪᱟ ᱯᱟᱪᱟᱢᱤ, ᱟᱨ ᱦᱚᱨᱤᱱ ᱥᱤᱝᱜᱟ ᱨᱮ ᱡᱟᱦᱟᱸ ᱠᱳᱞ ᱢᱟᱭᱤᱱᱥ ᱵᱮᱱᱟᱜ ᱠᱟᱱᱟ, ᱚᱱᱟ ᱠᱚ ᱡᱟᱛᱮ ᱵᱚᱱᱫᱚᱜ ᱢᱟ᱾ ᱟᱨ ᱡᱩᱫᱤ ᱵᱮᱱᱟᱣ ᱜᱮᱭᱟ ᱠᱚ, ᱮᱱᱠᱷᱟᱱ ᱚᱱᱟ ᱮᱞᱟᱠᱟ ᱨᱮ ᱡᱟᱦᱟᱸ ᱵᱷᱤᱠᱴᱤᱢᱟᱭᱤᱡᱽ ᱢᱮᱱᱟᱜ ᱠᱚᱣᱟ, ᱩᱱᱠᱩ ᱠᱚ ᱡᱟᱛᱮ ᱩᱯᱚᱡᱩᱠᱛᱚ ᱠᱚᱢᱯᱮᱱᱥᱮᱥᱚᱱ ᱥᱮ ᱠᱷᱚᱛᱤᱯᱩᱨᱚᱱ ᱠᱚ ᱧᱟᱢ ᱢᱟ, ᱱᱚᱣᱟ ᱠᱚ ᱤᱫᱤ ᱠᱟᱛᱮ ᱰᱤᱢᱟᱱᱰ ᱫᱚᱦᱚ ᱦᱩᱭ ᱟᱠᱟᱱᱟ᱾ ᱥᱟᱶ ᱥᱟᱶᱛᱮ ᱞᱳᱠᱟᱞ ᱰᱤᱢᱟᱱᱰ ᱠᱤᱪᱷᱩ ᱛᱟᱦᱮᱸ ᱠᱟᱱᱟ, ᱡᱮᱢᱚᱱ ᱟᱵᱚ ᱵᱚᱱ ᱵᱟᱲᱟᱭᱟ 9th August ᱵᱤᱥᱥᱚ ᱟᱹᱫᱤᱵᱟᱹᱥᱤ ᱫᱤᱵᱚᱥ, ᱟᱨ ᱱᱚᱣᱟ ᱢᱟᱱᱟᱣ ᱦᱩᱭᱩᱜ ᱠᱟᱱᱟ ᱯᱚᱪᱷᱤᱢ ᱵᱟᱝᱞᱟ ᱯᱚᱱᱚᱛ ᱨᱮᱱᱟᱜ ᱜᱚᱴᱟ ᱜᱮ᱾ ᱟᱫᱚ ᱱᱚᱣᱟ ᱦᱚᱸ ᱞᱟᱹᱭ ᱦᱩᱭ ᱟᱠᱟᱱᱟ, ᱱᱚᱣᱟ ᱤᱫᱤ ᱠᱟᱛᱮ ᱦᱚᱸ ᱢᱮᱱ ᱦᱩᱭ ᱟᱠᱟᱱᱟ᱾ ᱚᱱᱟ ᱥᱟᱶ ᱥᱟᱶᱛᱮ ᱟᱨᱦᱚᱸ ᱟᱹᱰᱤ ᱟᱭᱢᱟ ᱰᱤᱢᱟᱱᱰ ᱛᱟᱦᱮᱸ ᱠᱟᱱᱟ᱾ ᱟᱫᱚ ᱚᱱᱟ ᱠᱚ ᱢᱩᱫᱽᱨᱮ ᱟᱞᱮ ᱤᱨᱟᱹᱞ ᱜᱚᱴᱟᱝ ᱫᱟᱹᱵᱤ ᱥᱟᱢᱟᱝ ᱠᱟᱛᱮ ᱛᱮᱦᱮᱧ ᱰᱤᱮᱢ ᱥᱟᱦᱮᱵᱽ ᱴᱷᱮᱱ ᱰᱮᱯᱩᱴᱮᱥᱚᱱ ᱮᱢᱚᱜ ᱞᱮ ᱦᱮᱡ ᱞᱮᱱ ᱛᱟᱵᱚᱱ᱾ ᱰᱤᱥᱴᱨᱤᱠᱴ ᱢᱮᱡᱤᱥᱴᱨᱮᱴ ᱫᱚ ᱰᱤᱥᱴᱨᱤᱠᱴ ᱨᱤᱱᱤᱡ ᱦᱮᱰ ᱠᱟᱱᱟᱭ᱾ ᱟᱫᱚ ᱛᱮᱦᱮᱧ ᱰᱤᱥᱴᱨᱤᱠᱴ ᱢᱮᱡᱤᱥᱴᱨᱮᱴ ᱞᱟᱹᱭ ᱠᱟᱛᱮ ᱱᱚᱣᱟ ᱜᱨᱤᱵᱷᱟᱱᱥ ᱥᱮ ᱱᱚᱣᱟ ᱯᱨᱮᱭᱟᱨ ᱥᱮ ᱪᱮᱫ ᱱᱚᱣᱟ ᱟᱯᱤᱞ ᱡᱟᱛᱮ ᱜᱚᱵᱷᱢᱮᱱᱴ ᱚᱯᱷ ᱳᱭᱮᱥᱴ ᱵᱮᱝᱜᱚᱞ ᱴᱷᱮᱱ ᱥᱮᱴᱮᱨᱚᱜ ᱢᱟ, ᱱᱚᱣᱟ ᱤᱫᱤ ᱠᱟᱛᱮ ᱟᱵᱚ ᱡᱤᱞᱟ ᱞᱮᱵᱮᱞ ᱨᱮ ᱛᱟᱨᱠᱚ ᱦᱚᱪᱚ ᱞᱮᱠᱷᱟᱱ ᱯᱚᱪᱷᱤᱢ ᱵᱟᱝᱞᱟ ᱯᱚᱱᱚᱛ ᱥᱚᱨᱠᱟᱨ ᱴᱷᱮᱱ ᱦᱚᱸ ᱛᱟᱨᱠᱚ ᱥᱮᱴᱮᱨᱚᱜᱼᱟ᱾ ᱟᱫᱚ ᱚᱱᱟ ᱞᱮᱠᱟ ᱛᱮᱜᱮ ᱰᱤᱮᱢ ᱢᱟᱨᱯᱷᱚᱛ ᱛᱮᱜᱮ ᱥᱤᱮᱢ ᱴᱷᱮᱱ ᱱᱟᱦᱟᱜ ᱱᱚᱣᱟ ᱯᱨᱮᱭᱟᱨ ᱠᱚᱫᱚ ᱥᱮᱱᱚᱜᱼᱟ ᱥᱮ ᱯᱤᱴᱤᱥᱚᱱ ᱠᱚᱫᱚ ᱥᱮᱴᱮᱨᱚᱜᱼᱟ᱾ ᱟᱫᱚ ᱚᱱᱟ ᱞᱮᱠᱟ ᱛᱮᱜᱮ ᱛᱮᱦᱮᱧ ᱰᱤᱮᱢ ᱥᱟᱦᱮᱵᱽ ᱜᱮᱞᱮ ᱮᱢ ᱟᱠᱟᱣᱟᱫᱮᱭᱟ᱾ ᱯᱚᱪᱷᱤᱢ ᱵᱟᱝᱞᱟ ᱯᱚᱱᱚᱛ ᱨᱮ ᱥᱠᱩᱞ ᱥᱟᱨᱵᱷᱤᱥ ᱠᱚᱢᱤᱥᱚᱱ ᱯᱟᱦᱴᱟ ᱠᱷᱚᱱᱟᱜ ᱪᱟᱞᱟᱣᱮᱱ 2020 ᱨᱮ ᱞᱟᱥᱴ 76 ᱥᱟᱱᱛᱟᱞ ᱢᱤᱰᱤᱭᱟᱢ ᱥᱴᱩᱰᱮᱱᱴ ᱠᱚ ᱦᱟᱛᱟᱣ ᱞᱮᱫ ᱠᱚᱣᱟ, ᱢᱚᱴᱷᱮ 76 ᱡᱚᱱ᱾ ᱛᱚ ᱚᱱᱟ ᱯᱚᱨᱮ ᱠᱳᱱᱳ ᱨᱤᱠᱨᱩᱴᱢᱮᱱᱴ ᱜᱮ ᱵᱟᱝ ᱦᱩᱭ ᱟᱠᱟᱱᱟ᱾ ᱟᱫᱚ ᱯᱚᱪᱷᱤᱢ ᱵᱟᱝᱞᱟ ᱯᱚᱱᱚᱛ ᱨᱮ ᱡᱟᱦᱟᱸ ᱡᱟᱦᱟᱸ ᱥᱠᱩᱞ ᱢᱮᱱᱟᱜᱼᱟ ᱥᱮ ᱦᱟᱭᱟᱨ ᱥᱮᱠᱮᱱᱰᱟᱨᱤ ᱥᱠᱩᱞ ᱢᱮᱱᱟᱜᱼᱟ, ᱛᱚ ᱚᱱᱟ ᱠᱚ ᱥᱠᱩᱞ ᱠᱚ ᱞᱟᱹᱜᱤᱫ ᱨᱮᱜᱮ ᱯᱟᱨᱟ ᱴᱤᱪᱟᱨ ᱫᱚᱨᱠᱟᱨ᱾ ᱟᱫᱚ ᱩᱱ ᱵᱷᱳᱨ ᱞᱟᱹᱜᱤᱫ ᱯᱟᱨᱟ ᱴᱤᱪᱟᱨ ᱫᱚᱨᱠᱟᱨ, ᱛᱤᱱ ᱵᱷᱳᱨ ᱯᱟᱨᱢᱟᱱᱮᱱᱴ ᱴᱤᱪᱟᱨ ᱵᱟᱝ ᱠᱚ ᱨᱤᱠᱨᱩᱴ ᱮᱫ ᱠᱚᱣᱟ᱾ ᱛᱚ ᱚᱱᱟᱛᱮ ᱯᱟᱨᱟ ᱴᱤᱪᱟᱨ ᱨᱤᱠᱨᱩᱴᱢᱮᱱᱴ ᱠᱟᱛᱮ ᱨᱮᱦᱚᱸ ᱥᱟᱱᱛᱟᱞᱤ ᱢᱤᱰᱤᱭᱟᱢ ᱥᱮ ᱮᱰᱩᱠᱮᱥᱚᱱ ᱵᱷᱟᱹᱜᱤ ᱥᱟᱺᱦᱤᱡ ᱥᱩᱥᱴᱷᱩ ᱵᱷᱟᱵᱮ ᱦᱩᱭᱩᱜ ᱢᱟ, ᱥᱤᱥᱴᱟᱢᱮᱴᱤᱠᱟᱞᱤ ᱪᱟᱞᱟᱜ ᱢᱟ, ᱡᱟᱛᱮ ᱟᱵᱚ ᱥᱟᱱᱛᱟᱲ ᱜᱟᱛᱟᱠ ᱨᱮᱱ ᱜᱤᱫᱽᱨᱟᱹ ᱠᱚ ᱚᱥᱩᱵᱤᱫᱷᱟ ᱥᱮ ᱮᱴᱠᱮᱴᱚᱬᱮ ᱟᱞᱚ ᱦᱩᱭᱩᱜ ᱢᱟ᱾ ᱱᱚᱣᱟ ᱠᱷᱟᱹᱛᱤᱨ ᱛᱮ ᱯᱟᱨᱟ ᱴᱤᱪᱟᱨ ᱦᱟᱱᱛᱮ ᱨᱮᱦᱚᱸ ᱚᱞ ᱯᱟᱲᱦᱟᱣ ᱦᱩᱭᱩᱜ ᱢᱟ ᱵᱟᱲᱮ᱾ ᱛᱚ ᱱᱚᱣᱟ ᱠᱷᱟᱹᱛᱤᱨ ᱛᱮᱜᱮ ᱫᱟᱹᱵᱤ ᱥᱚᱱᱚᱫ ᱮᱢ ᱦᱩᱭᱮᱱᱟ᱾ ᱟᱨ ᱚᱱᱟ ᱥᱟᱶ ᱥᱟᱶᱛᱮ ᱠᱚᱞᱭᱟᱱᱤ ᱵᱤᱨ ᱥᱤᱫᱩ ᱱᱟᱜᱟᱨ ᱨᱮ, ᱱᱚᱣᱟ ᱱᱚᱫᱤᱭᱟ ᱰᱤᱥᱴᱨᱤᱠᱴ ᱨᱮ ᱢᱤᱫᱴᱟᱝ ᱜᱮ ᱥᱟᱱᱛᱟᱞᱤ ᱢᱤᱰᱤᱭᱟᱢ ᱥᱠᱩᱞ, ᱚᱱᱟ ᱦᱩᱭᱩᱜ ᱠᱟᱱᱟ ᱠᱚᱞᱭᱟᱱᱤ ᱵᱤᱨ ᱥᱤᱫᱩ ᱱᱟᱜᱟᱨ ᱦᱟᱭ ᱥᱠᱩᱞ᱾ ᱟᱫᱚ ᱚᱸᱰᱮ ᱦᱚᱸ ᱥᱟᱯᱷᱤᱥᱤᱭᱮᱱᱴ ᱴᱤᱪᱟᱨ ᱵᱟᱹᱱᱩᱜ ᱠᱚᱣᱟ, ᱴᱤᱪᱤᱝ ᱥᱴᱟᱯ ᱵᱟᱹᱱᱩᱜ ᱠᱚᱣᱟ, ᱠᱞᱟᱨᱤᱠᱟᱞ ᱥᱴᱟᱯ ᱵᱟᱹᱱᱩᱜ ᱠᱚᱣᱟ, ᱜᱨᱩᱯ ᱰᱤ ᱥᱴᱟᱯ ᱵᱟᱹᱱᱩᱜ ᱠᱚᱣᱟ᱾ ᱟᱫᱚ ᱱᱚᱣᱟ ᱤᱫᱤ ᱠᱟᱛᱮ ᱦᱚᱸ ᱥᱟᱦᱮᱵᱽ ᱞᱟᱹᱭ ᱦᱩᱭᱱᱟ ᱡᱮ ᱠᱟᱛᱷᱟ ᱤᱢᱤᱰᱤᱭᱮᱴ ᱱᱚᱣᱟ ᱵᱤᱨ ᱥᱤᱫᱩ ᱱᱟᱜᱟᱨ ᱦᱟᱭ ᱥᱠᱩᱞ ᱞᱟᱹᱜᱤᱫ ᱦᱚᱸ ᱟᱯᱮ ᱯᱟᱨᱟ ᱴᱤᱪᱟᱨ ᱱᱤᱭᱳᱜᱽ ᱦᱟᱛᱟᱲ ᱠᱚᱯᱮ᱾ ᱛᱚ on behalf of Government of West Bengal ᱡᱩᱫᱤ ᱟᱯᱮ ᱯᱟᱦᱴᱟ ᱠᱷᱚᱱ ᱡᱟᱦᱟᱱᱟᱜ ᱪᱤᱠᱟᱹ ᱨᱮᱱᱟᱜ ᱛᱟᱦᱮᱱ ᱠᱷᱟᱱ, ᱮᱱᱠᱷᱟᱱ ᱪᱤᱠᱟᱹᱭ ᱛᱟᱵᱚᱱ ᱯᱮ, ᱡᱮ ᱯᱟᱨᱟ ᱴᱤᱪᱟᱨ ᱨᱤᱠᱨᱩᱴ ᱠᱚᱯᱮ ᱟᱯᱮᱭᱟᱜ ᱮᱱᱛᱮᱫ ᱠᱮᱯᱟᱥᱤᱴᱤ ᱟᱫᱷᱟᱨ ᱛᱮ ᱟᱨᱠᱤ᱾ ᱟᱫᱚ ᱩᱱᱤ ᱞᱟᱹᱭᱮᱜᱼᱟ ᱡᱮ ᱴᱷᱤᱠ ᱟᱪᱷᱮ, ᱤᱧ ᱱᱚᱣᱟ ᱠᱚ ᱤᱧ ᱧᱮᱞ ᱠᱮᱜᱼᱟ, ᱵᱟᱲᱟᱭ ᱠᱮᱜᱼᱟᱹᱧ, ᱟᱨ ᱱᱚᱣᱟ ᱤᱫᱤ ᱠᱟᱛᱮ ᱟᱞᱮ ᱦᱟᱭᱟᱨ ᱚᱛᱷᱚᱨᱤᱴᱤ ᱴᱷᱮᱱ ᱞᱮ ᱚᱞ ᱵᱷᱮᱡᱟᱭᱟ ᱱᱟᱦᱟᱜ, ᱟᱞᱚ ᱯᱮ ᱪᱤᱱᱛᱟᱹᱭᱟ᱾ ᱨᱟᱡᱮᱱᱫᱨᱚᱱᱟᱛᱷ ᱢᱩᱨᱢᱩ, ᱱᱚᱫᱤᱭᱟ ᱡᱮᱞᱟ ᱢᱚᱦᱚᱞ ᱨᱤᱱᱤᱡ ᱡᱮᱞᱟ ᱜᱚᱰᱮᱛ᱾ ᱡᱤᱛᱠᱟᱹᱨ, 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 ᱡᱤᱛᱠᱟᱹᱨ᱾